ᱟᱫᱚ ᱱᱚᱰᱮ ᱱᱚᱣᱟ ᱚᱦᱚᱫ ᱤᱧ ᱞᱟᱜᱟᱣ ᱞᱮᱠᱷᱟᱡ ᱛᱟᱵ᱾ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚᱧ ᱥᱟᱹᱜᱩᱱ ᱫᱟᱨᱟᱢ ᱯᱮᱭᱟ ᱟᱨ ᱢᱤᱫᱴᱮᱱ ᱱᱟᱣᱟᱱᱟᱜ ᱵᱷᱤᱰᱤᱭᱳ ᱨᱮ᱾ ᱛᱚ ᱜᱟᱛᱮ ᱠᱚ, ᱥᱩᱨ ᱫᱤᱱ ᱠᱷᱚᱱ ᱚᱞᱪᱤᱠᱤ ᱵᱟᱨᱮᱛᱮ ᱟᱹᱰᱤ ᱡᱟᱹᱥᱛᱤ ᱟᱵᱚ ᱱᱚᱣᱟ ᱥᱳᱥᱟᱞ ᱢᱤᱰᱤᱭᱟ ᱨᱮ ᱟᱹᱰᱤ ᱡᱟᱹᱥᱛᱤ ᱠᱟᱛᱷᱟ ᱠᱚ ᱨᱟᱠᱟᱵᱚᱜ ᱠᱟᱱᱟ ᱥᱮ ᱡᱷᱚᱜᱽᱲᱟ ᱦᱚᱸ ᱡᱷᱚᱜᱽᱲᱟ ᱦᱩᱭ ᱩᱛᱟᱹᱨᱚᱜ ᱠᱟᱱᱟ᱾ ᱟᱨ ᱟᱹᱰᱤ ᱡᱟᱹᱥᱛᱤ ᱱᱚᱣᱟ ᱚᱞᱪᱤᱠᱤ ᱵᱟᱨᱮᱛᱮ ᱢᱟᱱᱮ ᱴᱨᱮᱱᱰᱤᱝ ᱨᱮ ᱟᱹᱰᱤ ᱡᱟᱹᱥᱛᱤ ᱪᱟᱞᱟᱜ ᱠᱟᱱ ᱛᱟᱵᱚᱱᱟ᱾ ᱟᱨ ᱚᱠᱚᱭ ᱫᱚ ᱫᱮᱣᱱᱟᱜᱽᱨᱤ ᱠᱩᱥᱤᱭᱟᱜ ᱠᱟᱱᱟ, ᱚᱠᱚᱭ ᱫᱚ ᱚᱞᱪᱤᱠᱤ ᱠᱩᱥᱤᱭᱟᱜ ᱠᱟᱱᱟ᱾ ᱟᱫᱚ ᱤᱧ ᱱᱤᱭᱟᱹᱧ ᱢᱮᱱᱟ, ᱛᱤᱱᱟᱹᱜ ᱦᱚᱲ ᱚᱞᱪᱤᱠᱤ ᱠᱚ ᱵᱤᱨᱳᱫᱷᱟ, ᱩᱱᱠᱩ ᱫᱚ ᱢᱟᱱᱮ ᱚᱞᱪᱤᱠᱤ ᱫᱚ ᱪᱮᱫ ᱦᱚᱸ ᱵᱟᱠᱚ ᱵᱟᱲᱟᱭᱟ᱾ ᱟᱪᱪᱷᱟ, ᱛᱤᱱᱟᱹᱜ ᱦᱚᱲ ᱟᱵᱚ ᱥᱟᱱᱛᱟᱲ ᱯᱟᱨᱜᱟᱱᱟ ᱨᱮ ᱚᱞᱪᱤᱠᱤ ᱠᱚ ᱪᱮᱫ ᱠᱟᱫᱟ, ᱩᱱᱠᱩ ᱪᱮᱫᱟᱜ ᱵᱟᱠᱚ ᱵᱤᱨᱳᱫᱷᱟ? ᱵᱚᱞᱮ, ᱦᱮᱸ, ᱱᱚᱣᱟ ᱚᱞᱪᱤᱠᱤ ᱞᱤᱯᱤ ᱛᱮ ᱥᱟᱹᱨᱤᱱᱟᱜ ᱜᱮ ᱱᱚᱣᱟ ᱚᱠᱟ ᱥᱟᱱᱛᱟᱲ ᱯᱟᱨᱜᱟᱱᱟ ᱨᱮᱭᱟᱜ ᱵᱷᱟᱥᱟ ᱠᱟᱱᱟ, ᱥᱮ ᱚᱠᱟ ᱫᱟᱜ ᱫᱚ ᱫᱟᱜᱽ ᱠᱚ ᱢᱮᱛᱟᱜᱼᱟ, ᱚᱱᱟ ᱪᱮᱫᱟᱜ ᱵᱟᱠᱚ ᱵᱤᱨᱳᱫᱷᱟ? ᱵᱚᱞᱮ, ᱱᱚᱣᱟ ᱫᱟᱜ ᱫᱚ ᱫᱟᱜᱽ ᱚᱞᱚᱜ ᱠᱟᱱᱟ᱾ ᱟᱨ ᱛᱤᱱᱟᱹᱜ ᱟᱯᱮ ᱢᱚᱱᱮ ᱢᱚᱱᱮ ᱛᱮᱯᱮ ᱵᱤᱨᱳᱫᱷ ᱫᱟ, ᱚᱠᱚᱭ ᱫᱚ ᱚᱲᱟᱜ ᱨᱮ ᱫᱩᱲᱩᱵ ᱠᱟᱛᱮ ᱯᱮ ᱥᱟᱯᱳᱨᱴ ᱫᱟ, ᱦᱮᱸ, ᱤᱧ ᱫᱚ ᱫᱮᱣᱱᱟᱜᱽᱨᱤᱧ ᱥᱟᱯᱳᱨᱴᱟᱜ ᱠᱟᱱᱟ ᱥᱮ ᱨᱳᱢᱟᱱᱤᱧ ᱥᱟᱯᱳᱨᱴᱟᱜ ᱠᱟᱱᱟ ᱟᱨ ᱚᱞᱪᱤᱠᱤ ᱫᱚ ᱵᱟᱝ᱾ ᱟᱪᱪᱷᱟ, ᱟᱯᱮ ᱦᱩᱫᱤᱥ ᱯᱮ, ᱛᱤᱱᱟᱹᱜ ᱚᱞᱪᱤᱠᱤ ᱪᱮᱫ ᱵᱟᱞᱟ ᱢᱮᱱᱟᱜ ᱠᱚᱣᱟ, ᱩᱱᱠᱩ ᱪᱮᱫᱟᱜ ᱵᱟᱠᱚ ᱵᱤᱨᱳᱫᱷᱟ? ᱵᱚᱞᱮ, ᱦᱮᱸ, ᱱᱚᱣᱟ ᱛᱮᱫᱚ ᱫᱟᱜ ᱫᱚ ᱫᱟᱜᱽ ᱚᱞᱚᱜᱼᱟ᱾ ᱟᱨ ᱚᱠᱚᱭ ᱵᱤᱨᱳᱫᱷ ᱫᱟ, ᱩᱱᱠᱩ ᱢᱟ ᱚᱞᱪᱤᱠᱤ ᱢᱟ ᱵᱟᱠᱚ ᱵᱟᱲᱟᱭᱟ᱾ ᱟᱫᱚ ᱢᱚᱱᱮ ᱛᱮᱜᱮ ᱟᱯᱮ ᱦᱩᱫᱤᱥ ᱯᱮ, ᱚᱠᱚᱭᱴᱟᱜ ᱠᱚ ᱜᱟᱹᱞᱛᱤ ᱫᱟ, ᱚᱠᱚᱭᱴᱟᱜ ᱥᱟᱹᱦᱤ ᱠᱚ ᱵᱤᱨᱳᱫᱷ ᱫᱟ᱾ ᱤᱧ ᱫᱚ ᱚᱱᱟ ᱢᱮᱱ ᱥᱟᱱᱟᱧ ᱠᱟᱱᱟ᱾ ᱟᱨ ᱚᱠᱚᱭ ᱢᱮᱱᱫᱟ ᱫᱟᱜ ᱫᱚ ᱫᱟᱜᱽ, ᱫᱟᱜ ᱠᱚ ᱚᱞ ᱫᱟ, ᱩᱱᱤ ᱫᱚ ᱵᱩᱡᱷᱟᱹᱣ ᱠᱟᱜ ᱢᱮ, ᱩᱱᱤ ᱫᱚ ᱪᱮᱫ ᱜᱮ ᱵᱟᱭ ᱵᱟᱲᱟᱭᱟ᱾ ᱢᱟᱱᱮ ᱠᱤ ᱚᱛ, ᱩᱱᱤ ᱫᱚ ᱪᱮᱫ ᱜᱮ ᱨᱚᱲ ᱵᱟᱭ ᱵᱟᱲᱟᱭᱟ᱾ ᱛᱚ ᱩᱱᱠᱩ ᱫᱚ ᱟᱠᱚ ᱛᱮ ᱚᱠᱟ ᱚᱞᱪᱤᱠᱤ ᱪᱮᱪᱮᱫ ᱠᱤᱛᱟᱹᱵ ᱠᱟᱱᱟ, ᱚᱱᱟ ᱠᱚ ᱪᱮᱫ ᱠᱟᱫᱟ᱾ ᱚᱠᱟ ᱛᱤᱱᱟᱹᱜ ᱦᱚᱲ ᱥᱟᱱᱛᱟᱲ ᱯᱟᱨᱜᱟᱱᱟ ᱨᱮᱱ ᱠᱚ ᱪᱮᱫ ᱠᱟᱜ, ᱥᱮ ᱱᱚᱣᱟ ᱵᱷᱟᱨᱚᱛ ᱫᱤᱥᱚᱢ ᱨᱮᱱ ᱠᱚ ᱪᱮᱫ ᱵᱟᱲᱟ ᱟᱠᱟᱫ ᱚᱞᱪᱤᱠᱤ, ᱩᱱᱠᱩ ᱫᱚ ᱢᱟᱦᱟᱥᱚᱭ ᱴᱷᱮᱱ ᱠᱷᱚᱱ ᱠᱚ ᱪᱮᱫ ᱠᱟᱫᱟ᱾ ᱟᱨ ᱚᱱᱠᱟᱱ ᱠᱚ ᱢᱟᱦᱟᱥᱚᱭ ᱴᱷᱮᱱ ᱠᱚ ᱪᱮᱫ ᱠᱟᱫᱟ, ᱚᱠᱚᱭ ᱫᱚ ᱥᱟᱨᱴᱤᱯᱷᱤᱠᱮᱴ ᱠᱚ ᱮᱢᱚᱜ ᱠᱟᱱ, ᱴᱷᱤᱠ ᱜᱮᱭᱟ᱾ ᱟᱨ ᱚᱠᱚᱭ ᱠᱚ ᱵᱤᱨᱳᱫᱷᱮᱫ ᱠᱟᱱ, ᱩᱱᱠᱩ ᱫᱚ ᱢᱟᱱᱮ ᱠᱚ ᱵᱟᱲᱟᱭ ᱜᱮᱭᱟ ᱯᱟᱥᱮᱡ, ᱢᱮᱱᱠᱷᱟᱱ ᱟᱫᱷᱤᱠᱛᱟᱨ ᱫᱚ ᱵᱟᱠᱚ ᱵᱟᱲᱟᱭᱟ ᱚᱞᱪᱤᱠᱤ ᱪᱮᱫ ᱠᱟᱱᱟ ᱪᱮᱫ ᱵᱟᱝ, ᱟᱨ ᱪᱮᱫ ᱞᱮᱠᱟ ᱠᱚ ᱚᱞᱟ᱾ ᱟᱨ ᱠᱚ ᱵᱟᱰᱟᱭ ᱨᱮᱦᱚᱸ, ᱛᱚ ᱩᱱᱠᱩ ᱫᱚ ᱚᱠᱟ ᱥᱟᱨᱴᱤᱯᱷᱤᱠᱮᱴ ᱮ ᱮᱢᱚᱜ ᱠᱟᱱᱟ, ᱚᱠᱚᱭ ᱢᱟᱦᱟᱥᱚᱭ ᱚᱞᱪᱤᱠᱤ ᱪᱮᱫ ᱟᱠᱚ ᱠᱟᱱᱟ, ᱩᱱᱤ ᱴᱷᱮᱱ ᱫᱚ ᱵᱟᱭ ᱪᱮᱫ ᱠᱟᱫᱟ, ᱢᱟᱱᱮ ᱩᱱᱤ ᱫᱚ ᱠᱤᱛᱟᱹᱵ ᱠᱤᱨᱤᱧ ᱠᱟᱛᱮ ᱟᱡᱛᱮ ᱪᱮᱫ ᱠᱟᱫᱟ᱾ ᱟᱨ ᱱᱤᱭᱟᱹ ᱦᱚᱸ ᱠᱟᱱᱟ ᱜᱟᱛᱮ ᱠᱚ, ᱟᱜᱟᱨ ᱟᱢ ᱚᱠᱚᱭ ᱥᱟᱨᱴᱤᱯᱷᱤᱠᱮᱴ ᱢᱟᱦᱟᱥᱚᱭ ᱮᱢᱚᱜ ᱠᱟᱱᱟ, ᱩᱱᱤ ᱴᱷᱮᱱ ᱠᱷᱚᱱ ᱮᱢ ᱪᱮᱫ, ᱟᱞᱟᱜᱽ ᱜᱮᱭᱟ, ᱟᱨ ᱚᱠᱚᱭ ᱟᱡᱛᱮ ᱠᱤᱛᱟᱹᱵ ᱦᱟᱛᱟᱣ ᱠᱟᱛᱮ ᱮ ᱪᱮᱫ, ᱚᱱᱟ ᱪᱮᱫ ᱟᱞᱟᱜᱽ ᱜᱮᱭᱟ, ᱴᱷᱤᱠ ᱜᱮᱭᱟ᱾ ᱟᱫᱚ ᱚᱠᱚᱭ ᱱᱤᱛᱚᱜ ᱠᱚ ᱵᱤᱨᱳᱫᱷ ᱫᱟ, ᱵᱚᱞᱮ ᱫᱟᱜ ᱫᱚ ᱫᱟᱜᱽ ᱠᱚ ᱚᱞ ᱫᱟ, ᱢᱮᱱᱠᱷᱟᱱ ᱩᱱᱠᱩ ᱫᱚ ᱠᱤᱛᱟᱹᱵ ᱠᱚ ᱠᱤᱨᱤᱧ ᱟᱠᱟᱫ, ᱚᱞ ᱪᱤᱠᱤ ᱠᱤᱛᱟᱹᱵ ᱠᱚ ᱠᱤᱨᱤᱧ ᱟᱠᱟᱫ, ᱟᱠᱚ ᱛᱮ ᱪᱮᱪᱮᱫ ᱵᱟᱞᱟ ᱚᱱᱟ ᱫᱚᱠᱚ ᱢᱮᱱᱫᱟ ᱵᱚᱞᱮ ᱫᱟᱜ ᱫᱚ ᱫᱟᱜᱽ ᱚᱞᱚᱜ ᱠᱟᱱᱟ᱾ ᱟᱨ ᱛᱤᱱᱟᱹᱜ ᱥᱴᱩᱰᱮᱱᱴ ᱠᱚ ᱯᱟᱲᱦᱟᱣ ᱠᱟᱱᱟ ᱱᱚᱣᱟ ᱵᱷᱟᱨᱚᱛ ᱫᱤᱥᱚᱢ ᱨᱮᱱ ᱟᱵᱚ ᱥᱟᱱᱛᱷᱟᱞ ᱠᱚ ᱥᱮ ᱥᱟᱱᱛᱷᱟᱞ ᱠᱷᱚᱱ ᱮᱴᱟᱜ ᱡᱟᱹᱛ ᱠᱚ, ᱩᱱᱠᱩ ᱫᱚ ᱚᱠᱚᱭ ᱥᱟᱨᱴᱤᱯᱷᱤᱠᱮᱴ ᱮ ᱮᱢᱚᱜ ᱠᱟᱱᱟ ᱩᱱᱤ ᱢᱚᱦᱟᱥᱚᱭ ᱴᱷᱮᱱ ᱠᱚ ᱪᱮᱫ ᱟᱠᱟᱫ ᱛᱮ ᱩᱱᱠᱩᱣᱟᱜ ᱫᱚ ᱴᱷᱤᱠ ᱜᱮᱭᱟ᱾ ᱴᱷᱤᱠ ᱜᱮᱭᱟ, ᱟᱫᱚ ᱱᱚᱜᱼᱚ ᱱᱚᱣᱟ ᱠᱟᱛᱷᱟ ᱠᱟᱱᱟ᱾ ᱟᱭᱢᱟ ᱦᱚᱲ ᱠᱚ ᱢᱮᱱᱫᱟ ᱵᱚᱞᱮ ᱫᱮᱣᱱᱟᱜᱽᱨᱤ ᱛᱮᱫᱚ ᱟᱹᱰᱤ ᱥᱟᱹᱦᱤ ᱥᱟᱹᱦᱤ ᱚᱞᱚᱜᱼᱟ᱾ ᱟᱪᱪᱷᱟ, ᱟᱯᱮ ᱱᱚᱣᱟ ᱞᱟᱹᱭ ᱯᱮ, ᱫᱮᱣᱱᱟᱜᱽᱨᱤ ᱛᱮ ᱢᱟᱱ ᱞᱤᱭᱟ ᱟᱢ ᱚᱞᱟᱢ ᱢᱟᱹᱫᱟᱹᱲᱤᱭᱟᱹ, ᱢᱚ ᱟᱠᱟᱨ ᱟᱨ ᱚᱸᱰᱮᱢ ᱞᱟᱜᱟᱣᱟ ᱜᱟᱹᱦᱞᱟᱹ ᱴᱩᱰᱟᱹᱜ᱾ ᱟᱪᱪᱷᱟ, ᱚᱱᱟ ᱜᱟᱹᱦᱞᱟᱹ ᱴᱩᱰᱟᱹᱜ ᱫᱚ ᱚᱠᱟᱴᱟᱜ ᱠᱤᱛᱟᱹᱵ ᱨᱮᱵᱚᱱ ᱯᱟᱲᱦᱟᱣ ᱠᱟᱫᱟ ᱟᱵᱚ ᱜᱟᱹᱦᱞᱟᱹ ᱴᱩᱰᱟᱹᱜ? ᱵᱟᱝ ᱫᱚ ᱚ ᱟ ᱨᱮ ᱢᱮᱱᱟᱜ ᱜᱟᱹᱦᱞᱟᱹ ᱴᱩᱰᱟᱹᱜ, ᱵᱟᱝ ᱫᱚ ᱠᱚ ᱠᱷᱚ ᱨᱮ ᱢᱮᱱᱟᱜ ᱜᱟᱹᱦᱞᱟᱹ ᱴᱩᱰᱟᱹᱜ ᱦᱚᱸ ᱵᱟᱢ ᱧᱟᱢ᱾ ᱴᱩᱰᱟᱹᱜ ᱟᱨ ᱜᱟᱹᱦᱞᱟᱹ ᱴᱩᱰᱟᱹᱜ ᱜᱮ ᱢᱟ ᱚᱸᱰᱮ ᱢᱟ ᱞᱟᱜᱟᱜ ᱠᱟᱱ᱾ ᱴᱩᱰᱟᱹᱜ, ᱜᱟᱹᱦᱞᱟᱹ ᱴᱩᱰᱟᱹᱜ ᱚ ᱟ ᱨᱮ, ᱫᱮᱣᱱᱟᱜᱽᱨᱤ ᱞᱤᱯᱤ ᱚ ᱟ ᱥᱮ ᱠᱚ ᱠᱷᱚ ᱨᱮ, ᱚᱱᱟ ᱠᱚᱨᱮ ᱢᱮᱱᱟᱜᱼᱟ? ᱢᱤᱫᱴᱮᱡ ᱦᱚᱸ ᱵᱟᱹᱱᱩᱜᱼᱟ᱾ ᱛᱚ ᱜᱟᱛᱮ ᱠᱚ, ᱫᱮᱞᱟ ᱟᱪᱪᱷᱟ, ᱱᱤᱛ ᱫᱚ ᱠᱚᱯᱤ ᱨᱮᱵᱚᱱ ᱧᱮᱞ ᱠᱟᱜ ᱞᱮᱜᱮ, ᱴᱷᱤᱠ ᱜᱮᱭᱟ? ᱱᱤᱛ ᱫᱚ ᱥᱟᱫᱟ ᱠᱟᱜᱚᱡᱽ ᱨᱮᱵᱚᱱ ᱧᱮᱞᱟ ᱡᱮ ᱵᱚᱞᱮ ᱫᱟᱜ ᱡᱤᱱᱤᱥ ᱫᱟᱜᱽ ᱫᱚ ᱪᱮᱫ ᱞᱮᱠᱟ ᱠᱚ ᱯᱟᱲᱦᱟᱣ ᱮᱫᱟ, ᱴᱷᱤᱠ ᱜᱮᱭᱟ? ᱟᱨ ᱫᱟᱜ ᱟᱨ ᱫᱟᱜᱽ ᱫᱚ ᱪᱮᱫ ᱞᱮᱠᱟ ᱠᱚ ᱚᱞᱟ ᱚᱞ ᱪᱤᱠᱤ ᱛᱮ, ᱚᱱᱟᱜᱮ ᱫᱮᱞᱟ ᱠᱚᱯᱤ ᱨᱮᱵᱚᱱ ᱧᱮᱞ ᱠᱟᱜ ᱞᱮᱜᱮ᱾ ᱟᱭᱢᱟ ᱦᱚᱲ ᱠᱚᱱᱯᱷᱤᱭᱩᱡᱽ ᱨᱮ ᱵᱚᱞᱮ ᱢᱮᱱᱟᱜ ᱠᱚᱣᱟ, ᱥᱮ ᱟᱭᱢᱟ ᱦᱚᱲ ᱠᱚ ᱢᱮᱱᱫᱟ ᱵᱚᱞᱮ ᱚᱞ ᱪᱤᱠᱤ ᱞᱤᱯᱤ ᱛᱮ ᱥᱟᱱᱛᱷᱟᱞ ᱯᱟᱨᱜᱟᱱᱟ ᱨᱮᱭᱟᱜ ᱫᱟᱜ ᱚᱠᱟ ᱠᱟᱱᱟ, ᱟᱵᱚ ᱥᱟᱱᱛᱷᱟᱞ ᱯᱟᱨᱜᱟᱱᱟ ᱫᱚ ᱫᱟᱜ ᱵᱚᱱ ᱢᱮᱛᱟᱜᱼᱟ, ᱚᱱᱟ ᱫᱚ ᱩᱲᱤᱥᱥᱟ ᱥᱮᱫ ᱨᱮᱱ ᱥᱮ ᱚᱞ ᱪᱤᱠᱤ ᱞᱤᱯᱤ ᱛᱮᱫᱚ ᱫᱟᱜᱽ ᱚᱞᱚᱜ ᱠᱟᱱᱟ᱾ ᱪᱚᱞᱚ ᱵᱚᱱ ᱧᱮᱞ ᱠᱟᱜ ᱞᱮᱜᱮ᱾ ᱛᱚ ᱱᱤᱛᱚᱜ ᱡᱚᱛᱚ ᱠᱷᱚᱱ ᱞᱟᱦᱟ ᱨᱮᱫᱚ ᱚᱞ ᱪᱤᱠᱤ ᱛᱮ ᱫᱟᱜ ᱵᱚᱱ ᱚᱞᱟ, ᱴᱷᱤᱠ ᱜᱮᱭᱟ? ᱛᱚ ᱚᱞ ᱪᱤᱠᱤ ᱛᱮ ᱫᱟᱜ ᱵᱚᱱ ᱚᱞ ᱮᱫᱟ᱾ ᱛᱚ ᱩᱫ, ᱟ, ᱟᱨ ᱱᱚᱣᱟ ᱫᱚ ᱚ, ᱱᱚᱣᱟ ᱫᱚ ᱠᱟᱱᱟ ᱚ᱾ ᱟᱨ ᱱᱚᱸᱰᱮ ᱫᱚ ᱦᱩᱭᱩᱜᱼᱟ ᱫᱮᱣᱱᱟᱜᱽᱨᱤ ᱛᱮᱫᱚ ᱱᱚᱝᱠᱟ ᱦᱩᱭᱩᱜᱼᱟ, ᱦᱟᱞᱟᱱᱛ᱾ ᱱᱚᱣᱟ ᱫᱚ ᱦᱩᱭᱱᱟ ᱫᱟᱜ, ᱴᱷᱤᱠ ᱜᱮᱭᱟ᱾ ᱱᱚᱣᱟ ᱚᱠᱟ ᱱᱚᱣᱟ ᱫᱮᱣᱱᱟᱜᱽᱨᱤ ᱛᱮ ᱠᱟᱱᱟ, ᱱᱚᱣᱟ ᱫᱚ ᱟᱠᱟᱨ ᱫᱟᱜ, ᱠᱚ ᱟᱨ ᱱᱚᱣᱟ ᱦᱟᱞᱟᱱᱛ, ᱱᱚᱣᱟ ᱨᱮᱭᱟᱜ ᱢᱟᱱᱮ ᱫᱚ ᱠᱟᱱᱟ, ᱱᱚᱣᱟ ᱫᱚ ᱵᱚᱞᱮ ᱟᱫᱷᱟ ᱠᱚᱭ ᱨᱚᱲ ᱦᱚᱪᱚᱭᱮᱫᱟ, ᱴᱷᱤᱠ ᱜᱮᱭᱟ᱾ ᱟᱫᱷᱟ ᱠᱚ ᱨᱚᱲᱚᱜ ᱠᱟᱱᱛᱮ ᱱᱚᱣᱟ ᱫᱚ ᱫᱟᱜ ᱫᱚ ᱦᱩᱭᱩᱜ ᱠᱟᱱᱟ᱾ ᱟᱫᱚ ᱚᱞ ᱪᱤᱠᱤ ᱨᱮᱦᱚᱸ ᱚᱱᱠᱟ ᱜᱮ, ᱱᱚᱣᱟ ᱦᱚᱸ, ᱱᱚᱣᱟ ᱫᱚ ᱠᱟᱱᱟ ᱟᱫᱷᱟ ᱜᱚ, ᱴᱷᱤᱠ ᱜᱮᱭᱟ᱾ ᱱᱚᱣᱟ ᱫᱚᱠᱚ ᱢᱮᱛᱟᱜᱼᱟ ᱚᱜ ᱠᱚ ᱢᱮᱛᱟᱜᱼᱟ᱾ ᱭᱟᱱᱤ ᱠᱤ ᱱᱚᱰᱮ ᱟᱵᱚ ᱵᱚᱱ ᱧᱮᱞ ᱞᱮᱠᱷᱟᱡ ᱚ, ᱫᱮᱣᱱᱟᱜᱽᱨᱤ ᱛᱮᱫᱚ ᱱᱚᱝᱠᱟ ᱦᱩᱭᱩᱜᱼᱟ ᱚ, ᱱᱚᱣᱟ ᱦᱩᱭᱩᱜᱼᱟ ᱚ᱾ ᱢᱟᱱᱮ ᱱᱚᱣᱟ ᱱᱚᱰᱮ ᱢᱮᱱᱟᱜ ᱠᱷᱟᱡ ᱫᱚ, ᱢᱟᱱ ᱞᱤᱭᱟ ᱱᱚᱣᱟ ᱱᱚᱰᱮ ᱟᱵᱚ ᱱᱚᱣᱟ ᱦᱟᱞᱟᱱᱛ ᱢᱮᱱᱟᱜ ᱠᱷᱟᱡ, ᱛᱚ ᱱᱚᱣᱟ ᱟᱫᱷᱟ ᱠᱚ ᱢᱟᱱᱟᱣ ᱠᱟᱱᱟ᱾ ᱛᱚ ᱱᱚᱣᱟ ᱦᱚᱸ ᱟᱫᱷᱟ ᱠᱚ ᱢᱟᱱᱟᱣ ᱢᱮ᱾ ᱟᱫᱷᱟ ᱠᱚ ᱱᱚᱰᱮ ᱫᱟᱜᱽ ᱫᱚ ᱪᱤᱠᱟᱛᱮ ᱦᱩᱭᱩᱜᱼᱟ? ᱱᱚᱰᱮ ᱢᱟ ᱫᱟᱜ ᱜᱮᱛᱚ ᱦᱩᱭᱩᱜᱼᱟ᱾ ᱟᱫᱚ ᱱᱚᱰᱮ ᱱᱚᱣᱟ ᱚᱦᱚᱫ ᱤᱧ ᱞᱟᱜᱟᱣ ᱞᱮᱠᱷᱟᱡ ᱛᱚᱵ ᱡᱟᱠᱮ ᱱᱚᱣᱟ ᱫᱚ ᱫᱟᱜ ᱡᱟᱭᱜᱟ ᱨᱮ ᱱᱚᱰᱮ ᱫᱟᱜᱽ ᱦᱩᱭᱩᱜᱼᱟ᱾ ᱟᱫᱚ ᱩᱱᱠᱩ ᱠᱚ ᱢᱮᱱᱫᱟ ᱵᱚᱞᱮ ᱫᱟᱜ ᱫᱚ ᱫᱟᱜᱽ ᱠᱚ ᱯᱟᱲᱦᱟᱣ ᱮᱫᱟ᱾ ᱚᱱᱠᱟ ᱫᱚ ᱵᱟᱝ ᱠᱟᱱᱟ᱾ ᱩᱱᱠᱩ ᱫᱚ ᱱᱚᱣᱟ ᱨᱮᱭᱟᱜ ᱵᱟᱰᱟᱭ ᱵᱟᱹᱱᱩᱜ ᱛᱟᱠᱚᱣᱟ, ᱚᱱᱟ ᱤᱭᱟᱹᱛᱮ ᱩᱫ, ᱟ, ᱚᱜ ᱫᱚ ᱫᱟᱜᱽ ᱠᱚ ᱯᱟᱲᱦᱟᱣ ᱮᱫᱟ, ᱢᱮᱱᱠᱷᱟᱡ ᱚᱱᱟ ᱫᱚ ᱫᱟᱜᱽ ᱫᱚ ᱵᱟᱝ ᱦᱩᱭᱩᱜᱼᱟ, ᱫᱟᱜ ᱦᱩᱭᱩᱜᱼᱟ᱾ ᱚᱱᱠᱟ ᱫᱚ ᱵᱟᱝ ᱠᱟᱱᱟ, ᱱᱚᱣᱟ ᱫᱚ ᱟᱫᱷᱟ ᱠᱚ ᱯᱟᱲᱦᱟᱜᱼᱟ, ᱱᱚᱣᱟ ᱫᱚ ᱚᱜ ᱠᱟᱱᱟ, ᱚᱜ᱾ ᱴᱷᱤᱠ ᱜᱮᱭᱟ, ᱚᱜ ᱠᱟᱱᱟ, ᱟᱫᱚ ᱩᱫ, ᱟ, ᱚᱜ, ᱛᱚ ᱪᱮᱫ ᱦᱩᱭᱱᱟ? ᱫᱟᱜ ᱦᱩᱭᱱᱟ᱾ ᱟᱭᱢᱟ ᱦᱚᱲ ᱠᱚ ᱯᱟᱲᱦᱟᱣ ᱫᱚ ᱚᱸᱰᱮ ᱫᱚ ᱫᱟᱜᱽ ᱦᱩᱭᱩᱜᱼᱟ, ᱢᱮᱱᱠᱷᱟᱱ ᱫᱟᱜᱽ ᱫᱚ ᱵᱟᱝ ᱠᱟᱱᱟ᱾ ᱛᱤᱨᱮ ᱱᱚᱣᱟ ᱚᱦᱚᱫ ᱞᱟᱜᱟᱜᱼᱟ, ᱚᱞ ᱪᱤᱠᱤ ᱨᱮ ᱚᱦᱚᱫ ᱞᱟᱜᱟᱜᱼᱟ, ᱛᱚᱵᱮ ᱜᱮ ᱱᱚᱸᱰᱮ ᱫᱚ ᱱᱚᱣᱟ, ᱚᱱᱟ ᱯᱩᱨᱟᱹ ᱜᱚ ᱨᱮᱭᱟᱜ ᱩᱪᱪᱟᱨᱚᱱ ᱦᱤᱡᱩᱜᱼᱟ, ᱭᱟᱱᱤ ᱠᱤ ᱫᱟᱜᱽ ᱦᱩᱭᱩᱜᱼᱟ᱾ ᱴᱷᱤᱠ ᱜᱮᱭᱟ᱾ ᱟᱨ ᱢᱟᱱ ᱞᱤᱭᱟ ᱚᱞ ᱪᱤᱠᱤ ᱨᱮᱫᱚ ᱢᱮᱱᱟᱜᱼᱟ ᱢᱩ ᱴᱩᱰᱟᱹᱜ, ᱜᱟᱹᱦᱞᱟᱹ ᱴᱩᱰᱟᱹᱜ, ᱟᱨ ᱚᱦᱚᱫ ᱢᱮᱱᱟᱜᱼᱟ᱾ ᱟᱨ ᱢᱟᱱ ᱞᱤᱭᱟ ᱟᱵᱚ ᱫᱮᱣᱱᱟᱜᱽᱨᱤ ᱛᱮ ᱱᱚᱸᱰᱮ ᱵᱚᱱ ᱚᱞ ᱠᱷᱟᱡ ᱢᱟᱹᱱᱫᱟᱹᱲᱤᱭᱟᱹ, ᱱᱚᱝᱠᱟ ᱢᱮᱱᱟᱜᱼᱟ, ᱢᱟᱹᱱ ᱫᱟᱹ ᱟᱹᱲᱤᱭᱟᱹ, ᱱᱚᱝᱠᱟ᱾ ᱟᱪᱪᱷᱟ, ᱴᱷᱤᱠ ᱜᱮᱭᱟ, ᱢᱟᱹᱱᱫᱟᱹᱲᱤᱭᱟᱹ ᱵᱚᱱ ᱚᱞ ᱠᱮᱫᱟ᱾ ᱟᱫᱚ ᱟᱭᱢᱟ ᱦᱚᱲ ᱠᱚ ᱢᱮᱱᱫᱟ ᱵᱚᱞᱮ ᱫᱮᱣᱱᱟᱜᱽᱨᱤ ᱛᱮᱫᱚ ᱟᱹᱰᱤ ᱥᱟᱹᱦᱤ ᱥᱟᱹᱦᱤ ᱵᱚᱞᱮ ᱟᱵᱚ ᱥᱟᱱᱛᱷᱟᱞᱤ ᱚᱞᱚᱜ ᱠᱟᱱᱟ, ᱥᱟᱱᱛᱷᱟᱞᱤ ᱵᱷᱟᱥᱟ ᱚᱞᱚᱜ ᱠᱟᱱᱟ, ᱢᱮᱱᱠᱷᱟᱱ ᱚᱱᱟ ᱫᱚ ᱜᱟᱞᱟᱛ ᱜᱮᱭᱟ᱾ ᱡᱚᱵᱠᱤ ᱱᱚᱰᱮ ᱚᱞ ᱪᱤᱠᱤ ᱛᱮ ᱱᱚᱰᱮ ᱢᱮᱱᱟᱜᱼᱟ ᱢᱩ ᱴᱩᱰᱟᱹᱜ ᱟᱨ ᱜᱟᱹᱦᱞᱟᱹ ᱴᱩᱰᱟᱹᱜ, ᱥᱠᱨᱤᱱᱥᱚᱴ ᱦᱟᱸᱜ ᱧᱮᱞ ᱯᱮ ᱱᱟᱦᱟᱜ, ᱱᱚᱰᱮ ᱩᱫᱩᱜ ᱟᱯᱮ ᱠᱟᱹᱱᱟᱹᱧ᱾ ᱟᱪᱪᱷᱟ, ᱱᱚᱰᱮ ᱢᱮᱱᱟᱜᱼᱟ ᱜᱟᱹᱦᱞᱟᱹ ᱴᱩᱰᱟᱹᱜ ᱠᱚ᱾ ᱟᱪᱪᱷᱟ, ᱱᱚᱣᱟ ᱟᱵᱚ ᱱᱚᱣᱟ ᱫᱮᱣᱱᱟᱜᱽᱨᱤ ᱨᱮ ᱟᱭᱢᱟ ᱦᱚᱲ ᱵᱚᱱ ᱯᱟᱲᱦᱟᱣ ᱠᱟᱱᱟ ᱫᱮᱣᱱᱟᱜᱽᱨᱤ ᱞᱤᱯᱤ ᱛᱮ᱾ ᱟᱪᱪᱷᱟ, ᱱᱚᱣᱟ ᱢᱩ ᱴᱩᱰᱟᱹᱜ ᱫᱚ ᱚᱠᱟ ᱴᱷᱮᱡ ᱟᱵᱚ ᱵᱚᱱ ᱯᱟᱲᱦᱟᱣ ᱧᱟᱢ ᱠᱟᱫᱟ? ᱱᱚᱣᱟ ᱵᱚᱱ ᱯᱟᱲᱦᱟᱣ ᱧᱟᱢ ᱠᱟᱫᱟ? ᱱᱚᱣᱟ ᱵᱟᱹᱱᱩᱜᱼᱟ᱾ ᱛᱚ ᱱᱚᱣᱟ ᱜᱟᱹᱦᱞᱟᱹ ᱴᱩᱰᱟᱹᱜ ᱢᱟ ᱚᱞ ᱪᱤᱠᱤ ᱨᱮᱭᱟᱜ ᱜᱮ ᱢᱟ ᱱᱚᱰᱮ ᱠᱚᱯᱤ ᱠᱟᱛᱮ ᱱᱚᱰᱮ ᱟᱹᱜᱩ ᱟᱠᱟᱫ ᱫᱮᱣᱱᱟᱜᱽᱨᱤ ᱨᱮ᱾ ᱢᱟᱱᱮ ᱱᱚᱰᱮ ᱱᱚᱣᱟ ᱵᱚᱱ ᱧᱮᱞ ᱮᱫᱟ ᱢᱩ, ᱛᱚ ᱚᱱᱟ ᱜᱟᱹᱦᱞᱟᱹ ᱴᱩᱰᱟᱹᱜ ᱫᱚ ᱚᱠᱟᱨᱮ ᱢᱮᱱᱟᱜᱼᱟ? ᱚ ᱟ ᱨᱮᱦᱚᱸ ᱵᱟᱢ ᱧᱟᱢᱟ, ᱟᱨ ᱠᱚ ᱠᱷᱚ ᱨᱮᱦᱚᱸ ᱵᱟᱢ ᱧᱟᱢᱟ ᱜᱟᱹᱦᱞᱟᱹ ᱴᱩᱰᱟᱹᱜ ᱟᱨ ᱢᱩ ᱴᱩᱰᱟᱹᱜ ᱯᱟᱲᱦᱟᱣ ᱢᱟ᱾ ᱱᱚᱣᱟ ᱜᱟᱹᱦᱞᱟᱹ ᱴᱩᱰᱟᱹᱜ ᱢᱟ ᱚᱞ ᱪᱤᱠᱤ ᱨᱮᱭᱟᱜ ᱜᱮ ᱱᱚᱰᱮ ᱟᱹᱜᱩ ᱠᱟᱛᱮ ᱠᱚ ᱚᱞ ᱟᱠᱟᱫᱟ᱾ ᱛᱚ ᱜᱟᱛᱮ ᱠᱚ, ᱛᱤᱱᱟᱹᱜ ᱟᱯᱮ ᱱᱚᱣᱟ ᱵᱷᱤᱰᱤᱭᱳ ᱯᱮ ᱧᱮᱞ ᱮᱫᱟ, ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱡᱟᱹᱥᱛᱤ ᱦᱚᱲ ᱴᱷᱮᱡ ᱥᱮᱭᱟᱨ ᱯᱮ, ᱪᱮᱫᱟᱜ, ᱴᱷᱤᱠ ᱜᱮᱭᱟ? ᱟᱫᱚ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱟᱨ ᱪᱮᱱᱮᱞ ᱨᱮᱯᱮ ᱱᱟᱣᱟ ᱠᱷᱟᱡ ᱪᱮᱱᱮᱞ ᱱᱟᱦᱟᱜ ᱥᱟᱵᱥᱠᱨᱟᱭᱤᱵ ᱯᱮ ᱟᱨ ᱯᱮ᱾ ᱛᱚ ᱢᱟ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱢᱟ ᱥᱟᱱᱟᱢ ᱠᱚ ᱡᱚᱦᱟᱨ᱾